ᱜᱮ ᱡᱚᱢᱟᱭ, ᱟᱹᱰᱤ ᱥᱚᱠᱛᱚᱭ ᱡᱚᱢᱟ ᱚᱱᱟ ᱫᱚ, ᱦᱮᱸ ᱥᱮ᱾ ᱛᱚ ᱴᱷᱤᱠ ᱜᱮᱭᱟ, ᱟᱨ ᱩᱱᱤ ᱜᱤᱫᱽᱨᱟᱹ ᱫᱚ ᱡᱟᱦᱟᱸ ᱞᱮᱠᱟ ᱢᱮᱛᱟᱭᱟ, ᱥᱟᱱᱛᱟᱲ ᱨᱚᱲ ᱫᱚ ᱵᱟᱭ ᱵᱟᱲᱟᱭᱟ, ᱛᱚ ᱫᱤᱠᱩ ᱨᱚᱲ ᱜᱮ ᱵᱟᱲᱟᱭᱟ, ᱚᱱᱟᱛᱮ ᱵᱩᱡᱷᱟᱹᱣᱟᱭ᱾ ᱛᱚ ᱥᱟᱱᱛᱟᱲ ᱨᱚᱲ ᱫᱚ ᱪᱮᱫ ᱥᱟᱱᱟᱭᱮ ᱠᱟᱱᱟ ᱥᱮ ᱚᱱᱟ ᱫᱚ ᱪᱮᱫ ᱜᱮᱭᱟ᱾ ᱟᱨ ᱡᱚᱦᱟᱨ ᱜᱮ, ᱥᱟᱹᱜᱩᱱ ᱫᱟᱨᱟᱢ ᱫᱟᱱᱫᱚ ᱢᱟᱱᱰᱤ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱦᱩᱭᱩᱜ ᱠᱟᱱᱟ, ᱛᱮᱦᱮᱧ ᱫᱚ ᱨᱚᱵᱤᱵᱟᱨ ᱠᱟᱱᱟ ᱟᱨ ᱛᱮᱦᱮᱧᱟᱜ ᱴᱟᱭᱤᱢ ᱦᱩᱭᱩᱜ ᱠᱟᱱᱟ ᱧᱮᱞ ᱞᱟᱹᱜᱤᱫ ᱛᱚ 5 ᱵᱟᱡᱟᱜ ᱠᱟᱱᱟ᱾ ᱟᱨ ᱛᱮᱦᱮᱧ ᱫᱟᱲᱮᱭᱟᱜ ᱠᱟᱱᱟ ᱛᱚ ᱛᱮᱦᱮᱧ ᱵᱩᱡᱷᱟᱹᱜ ᱠᱟᱱᱟ ᱠᱤ ᱟᱞᱚᱯᱮ ᱟᱥᱟᱭᱟ ᱠᱤ ᱛᱮᱦᱮᱧ ᱩᱱᱟᱹᱜ ᱥᱤᱛᱩᱝ ᱵᱩᱡᱷᱟᱹᱜ ᱠᱟᱱᱟ ᱥᱮ ᱟᱞᱮ ᱥᱮᱫ ᱦᱚᱸ ᱟᱹᱰᱤ ᱥᱚᱠᱛᱚ ᱥᱤᱛᱩᱝ ᱵᱩᱡᱷᱟᱹᱜ ᱠᱟᱱᱟ᱾ ᱟᱨ ᱥᱟᱶᱛᱮ ᱟᱯᱮ ᱥᱮᱫ ᱦᱚᱸ ᱯᱟᱞᱮᱱ ᱟᱹᱰᱤ ᱡᱳᱨ ᱥᱤᱛᱩᱝ ᱮᱫᱟᱭ ᱜᱚᱴᱟ ᱥᱮᱱ ᱜᱮ᱾ ᱟᱨ ᱱᱩᱱᱟᱹᱜ ᱟᱸᱴ ᱥᱤᱛᱩᱝ ᱫᱚ ᱢᱟᱱᱮ ᱟᱹᱰᱤ ᱥᱚᱠᱛᱚ᱾ ᱛᱚ ᱧᱮᱞ ᱫᱟᱲᱮᱭᱟᱜᱼᱟ ᱯᱮ, ᱟᱨ ᱟᱞᱮ ᱥᱮᱱ ᱢᱟ ᱟᱹᱰᱤ ᱥᱚᱠᱛᱚ, ᱛᱚ ᱥᱤᱛᱩᱝ ᱨᱮᱱᱟᱜ ᱵᱟᱹᱧ ᱨᱟᱠᱟᱵ ᱫᱟᱲᱮ ᱠᱟᱣᱟ, ᱛᱚ ᱥᱤᱛᱩᱝ ᱢᱤᱫ ᱥᱮᱱ ᱪᱟᱞᱟᱣ ᱦᱩᱭᱩᱜ ᱠᱟᱱᱟ ᱫᱟᱬᱟ ᱵᱟᱲᱟ᱾ ᱛᱚ ᱚᱱᱛᱮ ᱜᱮ ᱵᱚ ᱥᱚᱨᱴ ᱠᱟᱹᱡ ᱱᱟᱥᱮᱱᱟᱜ ᱵᱷᱤᱰᱤᱭᱳ ᱠᱚ ᱵᱮᱱᱟᱣ ᱧᱚᱜ ᱦᱩᱭᱩᱜᱼᱟ᱾ ᱛᱚ ᱴᱷᱤᱠ ᱜᱮᱭᱟ, ᱟᱨ ᱧᱮᱞ ᱛᱟᱵᱚᱱ ᱯᱮ᱾ ᱪᱮᱫ ᱮᱢ ᱡᱚᱢᱮᱜᱼᱟ? ᱞᱟᱹᱭ ᱢᱮ, ᱪᱮᱫ ᱮᱢ ᱡᱚᱢᱮᱜᱼᱟ? ᱦᱮᱸ? ᱛᱩᱨᱵᱩᱡᱽ? ᱛᱩᱨᱵᱩᱡᱽ ᱮᱢ ᱡᱚᱢᱮᱜᱼᱟ? ᱦᱮᱸ᱾ ᱥᱮ ᱪᱮᱫ ᱞᱮᱠᱟᱢ ᱞᱟᱹᱭᱟ? ᱚ᱾ ᱟᱢᱟᱜ ᱧᱩᱛᱩᱢ ᱪᱮᱫ ᱛᱟᱢ? ᱞᱟᱹᱭ ᱢᱮ ᱟᱢᱟᱜ ᱧᱩᱛᱩᱢ᱾ ᱪᱮᱫ ᱛᱟᱢ ᱧᱩᱛᱩᱢ? ᱦᱮᱸ᱾ বল, তোর নাম কি? তোর নাম কি? ᱦᱮᱡ ᱠᱟᱱᱟ, ᱧᱮᱞ ᱯᱮ᱾ ᱚᱠᱟ, ᱧᱮᱞ ᱯᱮ, ᱚᱠᱟ ᱞᱮᱠᱟᱭ ᱫᱟᱞᱤᱧ ᱠᱟᱱᱟ᱾ ᱤᱧ ᱵᱟᱹᱦᱩ ᱠᱟᱱ ᱜᱮᱭᱟᱢ, ᱟᱫᱚ ᱪᱮᱫ? ᱩᱱᱟᱹᱜ ᱫᱟᱞᱤᱧ ᱠᱟᱱᱟ᱾ ᱟᱪᱪᱷᱟ, ᱵᱟᱹᱦᱩ ᱠᱩᱲᱤ ᱠᱟᱱᱟ ᱥᱮ ᱵᱟᱝ? ᱟᱫᱚ ᱪᱮᱫ ᱵᱟᱹᱧ ᱞᱟᱹᱭᱟ? ᱟᱪᱪᱷᱟ, ᱰᱟᱺᱜᱩᱣᱟᱹ ᱠᱚᱧ ᱢᱮᱛᱟᱢᱟ ᱥᱮ ᱪᱮᱫ ᱟᱫᱚ? ᱧᱮᱞ ᱯᱮ, ᱩᱱᱟᱹᱜ ᱫᱟᱞᱤᱧ ᱠᱟᱱᱟ ᱤᱧ᱾ ᱪᱮᱫᱟᱜ ᱦᱟᱸᱜ? ᱢᱟᱱᱮ ᱪᱮᱫ ᱦᱚᱸ ᱢᱳᱵᱟᱭᱤᱞ ᱵᱟᱹᱧ ᱮᱢᱟ ᱠᱷᱟᱹᱛᱤᱨ ᱛᱮ ᱫᱟᱞ ᱟᱠᱟᱫᱤᱧᱟ ᱥᱚᱠᱛᱚ᱾ ᱴᱷᱤᱠ ᱜᱮᱭᱟ᱾ ᱛᱚ ᱟᱨ ᱩᱱᱤ ᱜᱤᱫᱽᱨᱟᱹ ᱫᱚ ᱟᱞᱮ ᱚᱲᱟᱜ ᱜᱮ ᱥᱚᱵ ᱥᱚᱢᱚᱭ ᱦᱤᱡᱩᱜᱼᱟᱭ ᱟᱨ ᱟᱞᱮ ᱚᱲᱟᱜ ᱡᱟᱦᱟᱸ ᱧᱟᱢᱚᱜᱼᱟ ᱚᱱᱟᱜᱮ ᱡᱚᱢᱟᱭ᱾ ᱟᱹᱰᱤ ᱥᱚᱠᱛᱚᱭ ᱡᱚᱢᱟ ᱚᱱᱟ ᱫᱚ, ᱦᱮᱸ ᱥᱮ᱾ ᱛᱚ ᱴᱷᱤᱠ ᱜᱮᱭᱟ, ᱟᱨ ᱩᱱᱤ ᱜᱤᱫᱽᱨᱟᱹ ᱫᱚ ᱡᱟᱦᱟᱸ ᱞᱮᱠᱟ ᱢᱮᱛᱟᱭᱟ, ᱥᱟᱱᱛᱟᱲ ᱨᱚᱲ ᱫᱚ ᱵᱟᱭ ᱵᱟᱲᱟᱭᱟ, ᱛᱚ ᱫᱤᱠᱩ ᱨᱚᱲ ᱜᱮ ᱵᱟᱲᱟᱭᱟ, ᱚᱱᱟᱛᱮ ᱵᱩᱡᱷᱟᱹᱣᱟᱭ᱾ ᱛᱚ ᱥᱟᱱᱛᱟᱲ ᱨᱚᱲ ᱫᱚ ᱪᱮᱫ ᱥᱟᱱᱟᱭᱮ ᱠᱟᱱᱟ ᱥᱮ ᱚᱱᱟ ᱫᱚ ᱪᱮᱫ ᱜᱮᱭᱟ᱾ ᱛᱚ ᱴᱷᱤᱠ ᱜᱮᱭᱟ, ᱟᱨᱵᱚᱱ ᱧᱮᱞ ᱞᱮᱜᱮ᱾ ᱟᱪᱪᱷᱟ᱾ ᱪᱟᱹᱞᱩ ᱵᱟᱹᱱᱩᱜᱼᱟ ᱢᱟᱥᱮ, ᱱᱚᱛᱮ ᱦᱚᱯᱚ ᱜᱮᱛᱚ ᱜᱟᱹᱰᱤ ᱪᱟᱹᱞᱩᱭᱮᱫ ᱛᱟᱞᱮᱭᱟ, ᱧᱮᱞ ᱯᱮ᱾ ᱢᱟ, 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 ᱢᱟ᱾ ᱧᱩᱨᱩᱜ ᱢᱮ ᱦᱟᱸᱜ ᱛᱟᱨᱚᱵ ᱴᱷᱤᱠ ᱜᱤᱫᱽᱨᱟᱹ᱾ ᱦᱮᱸ, ᱪᱟᱹᱞᱩᱭ ᱢᱮ᱾ ᱪᱟᱹᱞᱩᱭ ᱢᱮ, ᱪᱟᱹᱞᱩᱭ ᱢᱮ, ᱪᱟᱹᱞᱩᱭ ᱢᱮ, ᱪᱟᱹᱞᱩᱭ ᱢᱮ᱾ ᱪᱟᱵᱤ ᱦᱮᱡ ᱠᱟᱛᱮ ᱪᱤᱠᱟᱹᱭᱟ? ᱦᱮᱸ᱾ ᱦᱩᱭ ᱠᱟᱱᱟ ᱢᱚᱦᱞᱤ, ᱟᱨ ᱢᱚᱦᱞᱤ ᱦᱮᱡ ᱠᱟᱛᱮ ᱱᱟᱦᱟᱜ ᱱᱤᱛᱚᱜ ᱥᱟᱢᱟᱱ ᱠᱚ ᱟᱹᱜᱩᱭ ᱠᱟᱱᱟ᱾ ᱟᱨ ᱦᱟᱛᱟᱣ ᱠᱟᱛᱮ ᱱᱟᱦᱟᱜ ᱨᱩᱣᱟᱹᱲ ᱦᱩᱭᱩᱜᱼᱟ ᱱᱟᱦᱟᱜ ᱠᱤᱪᱷᱩ ᱜᱷᱟᱹᱲᱤᱡ ᱯᱚᱨᱮ, ᱟᱨ ᱠᱤᱪᱷᱩ ᱡᱮᱨᱚᱠᱥ ᱠᱚ ᱠᱟᱨᱰ ᱮᱢ ᱦᱩᱭ ᱠᱟᱱᱟ᱾ ᱛᱚ ᱧᱮᱞᱟᱵᱚᱱ, ᱟᱨ ᱵᱟᱦᱨᱮ ᱣᱮᱴᱤᱝ ᱦᱩᱭᱩᱜ ᱠᱟᱱᱟ, ᱟᱨ ᱪᱮᱫ ᱞᱮᱠᱟ ᱦᱩᱭᱩᱜ ᱠᱟᱱᱟ ᱦᱟᱸᱜ᱾ ᱡᱚᱦᱟᱨ ᱜᱮ ᱜᱟᱛᱮ ᱠᱚ, ᱟᱨ ᱯᱮ ᱧᱮᱞ ᱫᱟᱲᱮᱭᱟᱜ ᱠᱟᱱᱟ, ᱟᱨ ᱤᱧ ᱦᱮᱡ ᱟᱠᱟᱱ ᱱᱤᱛᱚᱜ ᱵᱟᱹᱫᱽ᱾ ᱛᱚ ᱵᱟᱹᱫᱽ ᱨᱮ ᱦᱮᱡ ᱠᱟᱛᱮ ᱩᱢ ᱵᱟᱲᱟᱭᱟᱹᱧ ᱥᱮᱛᱟᱜ ᱨᱮ, ᱟᱨ ᱩᱢ ᱠᱟᱛᱮ ᱱᱟᱦᱟᱜ ᱛᱚ ᱚᱲᱟᱜ ᱥᱮᱫ ᱨᱩᱣᱟᱹᱲ ᱦᱩᱭᱩᱜ ᱠᱟᱱᱟ᱾ ᱛᱚ ᱢᱤᱫᱴᱮᱱ ᱟᱹᱰᱤ ᱢᱟᱨᱟᱝ ᱠᱟᱛᱷᱟ ᱢᱮᱱᱟᱜᱼᱟ, ᱛᱮᱦᱮᱧ ᱫᱚ ᱱᱟᱹᱭᱦᱟᱹᱨ ᱥᱮᱫ ᱪᱟᱞᱟᱜ ᱦᱩᱭᱩᱜᱼᱟ, ᱟᱨ ᱥᱟᱶᱛᱮ ᱞᱟᱹᱠᱷᱟᱹᱭᱰᱤ ᱪᱟᱞᱟᱜ ᱦᱩᱭᱩᱜᱼᱟ ᱦᱟᱸᱜ᱾ ᱛᱚ ᱱᱟᱹᱭᱦᱟᱹᱨ ᱨᱮ ᱛᱮᱦᱮᱧ ᱪᱟᱞᱟᱜ ᱛᱟᱦᱮᱱᱟ᱾ ᱟᱨ ᱛᱚ ᱢᱟᱱᱮ ᱚᱸᱰᱮ ᱟᱹᱰᱤ ᱢᱟᱨᱟᱝ ᱵᱷᱚᱠᱛᱟ ᱯᱟᱛᱟ ᱦᱩᱭᱩᱜ ᱠᱟᱱᱟ, ᱦᱮᱸ ᱥᱮ, ᱟᱨ ᱚᱸᱰᱮ ᱵᱚᱱ ᱧᱮᱞ ᱧᱚᱜᱟ᱾ ᱛᱚ ᱛᱮᱦᱮᱧᱟᱜ ᱵᱷᱚᱠᱛᱟ ᱦᱟᱸᱜ ᱚᱠᱟ ᱞᱮᱠᱟ ᱦᱩᱭᱩᱜᱼᱟ, ᱛᱚ ᱚᱱᱟ ᱱᱮᱠᱥᱴ ᱵᱷᱤᱰᱤᱭᱳ ᱨᱮᱵᱚᱱ ᱧᱮᱞᱟ ᱱᱟᱦᱟᱜ, ᱟᱨ ᱚᱸᱰᱮ ᱪᱟᱞᱟᱣ ᱠᱟᱛᱮ ᱤᱧ ᱫᱮᱠᱷᱟᱣ ᱵᱚᱱᱟ᱾ ᱛᱚ ᱴᱷᱤᱠ ᱜᱮᱭᱟ, ᱟᱨ ᱢᱟ ᱛᱚᱵᱮ ᱠᱷᱟᱱ ᱤᱧ ᱦᱚᱸ ᱚᱲᱟᱜ ᱥᱮᱫ ᱤᱧ ᱪᱟᱞᱟᱣ ᱞᱮᱱᱜᱮ᱾ ᱛᱚ ᱜᱟᱛᱮ ᱠᱚ, ᱟᱨ ᱛᱮᱦᱮᱧᱟᱜ ᱵᱞᱚᱜᱽᱥ ᱫᱚ ᱟᱨᱚ ᱤᱱᱴᱟᱨᱮᱥᱴᱤᱝ ᱦᱩᱭᱩᱜ ᱠᱟᱱ ᱛᱟᱦᱮᱱᱟ᱾ ᱛᱚ ᱱᱮᱠᱥᱴ ᱵᱞᱚᱜᱽ ᱤᱱᱴᱟᱨᱮᱥᱴ ᱦᱩᱭᱩᱜᱼᱟ, ᱟᱨ ᱯᱮ ᱧᱮᱞ ᱫᱟᱲᱮᱭᱟᱜ ᱛᱟᱵᱚᱱᱟ᱾ ᱛᱚ ᱛᱮᱦᱮᱧᱟᱜ ᱫᱚ ᱤᱱᱠᱟᱹ ᱜᱮ, ᱟᱨ ᱛᱮᱦᱮᱧᱟᱜ ᱵᱞᱚᱜᱽ ᱫᱚ ᱱᱚᱰᱮ ᱜᱮ ᱢᱩᱪᱟᱹᱫ ᱠᱮᱜᱼᱟ᱾ ᱛᱚ ᱟᱨᱚ ᱫᱩᱥᱨᱟᱹ ᱱᱟᱣᱟᱱᱟᱜ ᱥᱴᱟᱨᱴ ᱦᱩᱭᱩᱜ ᱞᱟᱹᱜᱤᱫ ᱱᱟ᱾ ᱛᱚ ᱴᱷᱤᱠ ᱜᱮᱭᱟ, ᱟᱨ ᱱᱚᱣᱟ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱜᱮ ᱛᱟᱵᱚᱱᱟ, ᱛᱚ ᱞᱟᱭᱤᱠ, ᱠᱚᱢᱮᱱᱴ ᱟᱨ ᱥᱮᱭᱟᱨ ᱥᱟᱶᱛᱮ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱢᱟ ᱛᱚᱵᱮ ᱠᱷᱟᱱ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱮᱜᱼᱟ᱾ ᱴᱷᱤᱠ᱾